ᱜᱚᱡ ᱠᱟᱹᱢᱤ ᱨᱮ ᱢᱮᱱᱟᱜ ᱠᱤᱱᱟ᱾ ᱱᱩᱠᱤᱱ ᱫᱚ ᱟᱵᱚ ᱠᱚ ᱜᱚᱡ ᱫᱚ ᱪᱮᱫ ᱦᱚᱸ ᱵᱟᱹᱠᱤᱱ ᱢᱚᱱᱮᱭᱮᱫᱟ, ᱫᱟᱭᱟ ᱫᱚᱨᱚᱫ ᱪᱮᱫ ᱦᱚᱸ ᱵᱟᱹᱱᱩᱜ ᱠᱤᱱᱟ᱾ ᱱᱩᱠᱤᱱ ᱢᱚᱱᱫᱤᱨ ᱫᱷᱟᱹᱨᱤ ᱦᱚᱲ ᱠᱟᱱᱟ ᱠᱤᱱ, ᱢᱚᱱᱫᱤᱨ ᱠᱚᱨᱮ ᱫᱚᱢᱮ ᱠᱤᱱ ᱵᱚᱸᱜᱟ ᱵᱩᱨᱩᱭᱟ, ᱵᱷᱳᱴ ᱨᱮᱞᱮ ᱡᱤᱛᱟᱹᱜ ᱢᱟ᱾ ᱞᱟᱥᱴ ᱨᱮ ᱢᱟᱨᱟᱝ ᱵᱩᱨᱩ ᱟᱹᱠᱷᱨᱤᱧ ᱦᱚᱸ ᱫᱩᱠ ᱵᱟᱹᱠᱤᱱ ᱵᱩᱡᱟ, ᱡᱟᱦᱮᱨ ᱟᱭᱳ ᱟᱹᱠᱷᱨᱤᱧ ᱦᱚᱸ᱾ ᱱᱩᱠᱤᱱ ᱴᱷᱮᱡ ᱫᱚ ᱢᱟᱱᱮ ᱪᱮᱫ ᱤᱧ ᱢᱮᱱᱟ, ᱧᱩᱛᱩᱢ ᱮᱫᱟ ᱠᱤᱱ ᱟᱹᱫᱤᱵᱟᱹᱥᱤ ᱯᱟᱨᱴᱤ, ᱟᱵᱚ ᱫᱚ ᱜᱚᱢᱠᱮ ᱟᱜᱼᱥᱟᱨ ᱯᱟᱨᱴᱤ, ᱡᱷᱟᱲᱠᱷᱚᱸᱰ JMM ᱢᱩᱠᱛᱤ ᱢᱳᱨᱪᱟ, ᱢᱩᱠᱛᱤ ᱟᱨ ᱢᱳᱨᱪᱟ, ᱢᱩᱠᱛᱤ ᱟᱨ ᱢᱳᱨᱪᱟ ᱫᱚ ᱚᱠᱟ ᱠᱟᱱᱟ? ᱢᱩᱠᱛᱤ ᱢᱳᱨᱪᱟ ᱢᱟᱱᱮ ᱵᱨᱤᱦᱚᱛ ᱡᱷᱟᱲᱠᱷᱚᱸᱰ ᱯᱩᱨᱩᱱᱚᱜ ᱢᱟ, ᱥᱟᱱᱛᱟᱲᱤ ᱨᱟᱡᱽ ᱵᱷᱟᱥᱟ ᱧᱟᱢᱚᱜᱼᱟ, ᱛᱚᱵᱮ ᱛᱚ ᱢᱩᱠᱛᱤ ᱵᱚᱱ ᱧᱟᱢᱟ᱾ ᱱᱚᱣᱟ ᱠᱚᱫᱚ ᱡᱚᱛᱚ ᱥᱮᱭ ᱵᱷᱳᱴ ᱮᱲᱮ, ᱜᱚᱫᱤ ᱵᱟᱧᱪᱟᱣ ᱨᱮᱱᱟᱜ ᱟᱵᱚ ᱟᱹᱫᱤᱵᱟᱹᱥᱤ ᱜᱚᱜᱚᱡ ᱠᱚ ᱨᱮᱭᱟᱜ ᱯᱟᱨᱴᱤ ᱠᱟᱱ ᱛᱟᱠᱚᱣᱟ᱾ ᱟᱨ ᱤᱧ ᱜᱮ ᱨᱚᱧᱡᱤᱛ ᱥᱚᱨᱮᱱ ᱫᱟᱬᱟ ᱫᱟᱬᱟ ᱛᱮ ᱥᱚᱦᱚᱨ ᱥᱮᱴᱮᱨ ᱦᱩᱭ ᱟᱠᱟᱱᱟ ᱛᱮᱦᱮᱧ ᱨᱟᱹᱜᱷᱩᱱᱟᱛᱷᱰᱤ ᱠᱚᱫᱚᱢᱰᱤ ᱨᱮᱱᱟᱜ ᱢᱤᱫᱴᱟᱝ ᱥᱩᱥᱟᱹᱨᱤᱭᱟᱹ ᱜᱚᱢᱠᱮ ᱴᱷᱮᱱ, ᱡᱟᱦᱟᱸᱭᱟᱜ ᱧᱩᱛᱩᱢ ᱫᱚ ᱥᱟᱱᱟᱢ ᱠᱚᱜᱮ ᱵᱚᱱ ᱵᱟᱰᱟᱭᱟ, ᱵᱤᱨ ᱵᱤᱨᱵᱚᱞ ᱦᱟᱸᱥᱫᱟᱜ ᱜᱚᱢᱠᱮ᱾ ᱩᱱᱤ ᱵᱤᱨ ᱵᱤᱨᱵᱚᱞ ᱜᱚᱢᱠᱮᱭᱟᱜ ᱜᱮ ᱟᱭᱢᱟ ᱯᱷᱮᱥᱵᱩᱠ, ᱴᱩᱭᱴᱟᱨ ᱥᱟᱶ ᱥᱟᱶᱛᱮ ᱮᱠᱥ ᱦᱮᱱᱰᱮᱞ ᱠᱚᱨᱮ ᱦᱚᱸᱵᱚᱱ ᱧᱮᱞ ᱟᱠᱟᱫᱟ, ᱟᱭᱢᱟ ᱟᱭᱢᱟ ᱞᱮᱠᱟᱱ ᱠᱟᱛᱷᱟ ᱨᱮᱱᱟᱜ ᱜᱟᱜ ᱜᱟᱵᱟᱱ ᱥᱮ ᱜᱟᱹᱦᱤᱨ ᱠᱟᱛᱷᱟ ᱜᱮ ᱯᱳᱥᱴᱟ᱾ ᱢᱮᱱᱠᱷᱟᱱ ᱛᱮᱦᱮᱧ ᱱᱩᱭ ᱴᱷᱮᱱ ᱱᱚᱣᱟ ᱨᱮᱱᱟᱜ ᱚᱡᱮ ᱜᱮ ᱵᱟᱰᱟᱭ ᱥᱟᱱᱟᱭᱮᱫ ᱵᱚᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮ 23ᱥᱮ ᱰᱤᱥᱮᱢᱵᱚᱨ 2025 ᱥᱟᱹᱦᱤᱛ ᱨᱮ ᱡᱷᱟᱲᱠᱷᱚᱸᱰ ᱨᱮᱱᱟᱜ ᱠᱮᱵᱤᱱᱮᱴ ᱨᱮ ᱡᱷᱟᱲᱠᱷᱚᱸᱰ ᱯᱚᱱᱚᱛ ᱥᱤᱨᱟᱹ ᱢᱚᱱᱛᱨᱤ ᱦᱮᱢᱚᱱᱛ ᱥᱚᱨᱮᱱ ᱯᱮᱥᱟ ᱮᱠᱴ 1996 ᱞᱟᱹᱜᱩ ᱵᱟᱠᱷᱨᱟ ᱩᱱᱤ ᱚᱸᱰᱮ ᱚᱱᱠᱟ ᱞᱮᱠᱟ ᱟᱭᱟᱜ ᱡᱟᱦᱟᱸ ᱛᱤᱱᱟᱹᱜ ᱜᱮ ᱛᱟᱦᱮᱸ ᱠᱟᱱ ᱛᱟᱭᱟ ᱫᱟᱹᱵᱤ ᱫᱟᱵᱟ ᱥᱟᱶᱛᱮ ᱠᱟᱜᱚᱡᱽ ᱥᱟᱠᱟᱢᱮ ᱯᱟᱥ ᱞᱮᱜᱼᱟ, ᱥᱟᱶ ᱥᱟᱶᱛᱮ ᱥᱟᱢᱟᱝ ᱞᱮᱜᱼᱟ, ᱡᱟᱛᱮ ᱚᱱᱟ ᱞᱟᱹᱜᱩᱜ ᱢᱟ᱾ ᱟᱨ ᱚᱱᱟ ᱤᱫᱤ ᱠᱟᱛᱮᱫ ᱜᱮ ᱛᱮᱦᱮᱧ ᱱᱩᱠᱩ ᱵᱤᱨ ᱵᱤᱨᱵᱚᱞ ᱦᱟᱸᱥᱫᱟᱜ ᱞᱮᱠᱟᱱ ᱡᱟᱦᱟᱸᱭ ᱟᱹᱭᱩᱨ ᱥᱩᱛᱩᱜᱤᱭᱟᱹ ᱢᱮᱱᱟᱜ ᱠᱚᱣᱟ ᱥᱮ ᱟᱹᱭᱩᱨᱤᱭᱟᱹ ᱢᱮᱱᱟᱜ ᱠᱚᱣᱟ, ᱩᱱᱠᱩ ᱚᱱᱟ ᱤᱫᱤ ᱠᱟᱛᱮ ᱠᱚ ᱵᱤᱨᱩᱫᱷ ᱥᱮ ᱱᱚᱣᱟ ᱠᱚ ᱤᱫᱤ ᱠᱟᱛᱮ ᱟᱭᱢᱟ ᱟᱭᱢᱟ ᱞᱮᱠᱟᱱ ᱠᱟᱛᱷᱟ ᱜᱮᱠᱚ ᱢᱮᱱᱫᱟ᱾ ᱛᱚ ᱥᱟᱹᱜᱩᱱ ᱫᱟᱨᱟᱢ ᱮᱢᱟᱵᱚᱱ ᱱᱚᱣᱟ ᱪᱤᱨᱜᱟᱹᱞ ᱴᱤᱵᱷᱤ ᱟᱠᱷᱲᱟ ᱨᱮ ᱵᱤᱨ ᱵᱤᱨᱵᱚᱞ ᱦᱟᱸᱥᱫᱟᱜ ᱜᱚᱢᱠᱮ᱾ ᱚᱱᱟ ᱢᱟᱲᱟᱝ ᱨᱮ ᱥᱟᱹᱜᱩᱱ ᱫᱟᱨᱟᱢ ᱜᱚᱢᱠᱮ᱾ ᱡᱚᱦᱟᱨ ᱜᱮ ᱪᱤᱨᱜᱟᱹᱞ ᱴᱤᱵᱷᱤ᱾ ᱛᱮᱦᱮᱧ ᱡᱟᱦᱟᱸ ᱥᱟᱛᱟᱢ ᱤᱫᱤ ᱠᱟᱛᱮ ᱯᱮᱥᱟ ᱮᱠᱴ ᱡᱷᱟᱲᱠᱷᱚᱸᱰ ᱠᱮᱵᱤᱱᱮᱴ ᱨᱮ ᱯᱟᱥ ᱠᱟᱱᱟ, ᱱᱚᱣᱟ ᱤᱫᱤ ᱠᱟᱛᱮ ᱨᱚᱲᱮ ᱢᱮᱛᱟᱧ ᱠᱟᱱᱟ᱾ ᱟᱫᱚ ᱱᱚᱰᱮ ᱤᱧ ᱱᱚᱣᱟ ᱠᱚ ᱨᱚᱲ ᱥᱟᱱᱟᱧ ᱠᱟᱱᱟ, ᱵᱷᱳᱴ ᱨᱮ ᱪᱤᱠᱟᱹ ᱠᱟᱛᱮ ᱜᱚᱫᱤ ᱵᱟᱧᱪᱟᱜᱼᱟ, ᱱᱚᱣᱟ ᱨᱮᱱᱟᱜ ᱢᱤᱫᱴᱟᱝ ᱡᱷᱟᱞᱟᱠ ᱠᱟᱱᱟ ᱯᱮᱥᱟ ᱮᱠᱴ ᱤᱧ ᱞᱟᱹᱜᱩ ᱟᱯᱮᱭᱟ᱾ ᱱᱚᱣᱟ ᱢᱟᱲᱟᱝ ᱠᱤ ᱩᱱᱤ ᱵᱟᱭ ᱵᱩᱡᱽ ᱞᱮᱫᱟ? ᱥᱟᱱᱛᱟᱲᱟᱜ ᱡᱟᱭᱜᱟ ᱫᱤᱠᱩ ᱯᱩᱥᱤ ᱦᱟᱛᱟᱣ ᱵᱟᱠᱚ ᱧᱟᱢᱟ, ᱨᱮᱡᱤᱥᱴᱨᱤ ᱜᱮ ᱵᱟᱝ ᱪᱟᱞᱟᱜᱼᱟ᱾ ᱚᱸᱰᱮ ᱢᱩᱥᱞᱟᱹ ᱠᱚ ᱜᱚᱰᱰᱟ ᱯᱟᱹᱠᱩᱲ ᱥᱟᱱᱛᱟᱲ ᱯᱚᱨᱜᱚᱱᱟ ᱨᱮᱠᱚ ᱵᱚᱞᱚᱜ ᱠᱟᱱᱟ᱾ ᱥᱮᱫᱟᱭ ᱛᱟᱦᱮᱸ ᱠᱟᱱᱟ ᱜᱚᱰᱰᱟ ᱯᱟᱹᱠᱩᱲ ᱨᱟᱢᱜᱚᱲ, ᱟᱵᱚᱨᱮᱱ ᱢᱟᱹᱡᱷᱤ, ᱟᱵᱚᱨᱮᱱ ᱯᱟᱨᱜᱟᱱᱟ ᱛᱮ ᱟᱵᱚᱨᱮᱱ ᱵᱟᱹᱦᱩ ᱡᱟᱶᱟᱭ ᱞᱟᱹᱲᱦᱟᱹᱭ ᱛᱟᱯᱟᱢ ᱢᱚᱴᱟᱜ ᱠᱟᱱ ᱛᱟᱦᱮᱱᱟ᱾ ᱢᱮᱱᱠᱷᱟᱱ ᱟᱨᱡᱚ ᱦᱤᱱᱫᱩ ᱡᱟᱹᱛᱤ ᱦᱮᱡ ᱠᱟᱛᱮᱫ ᱟᱵᱚᱣᱟᱜ ᱵᱷᱟᱜᱽᱣᱟ ᱞᱩᱜᱽᱲᱤᱡ ᱥᱮ ᱵᱤᱪᱟᱹᱨ ᱟᱹᱨᱤ ᱠᱚ ᱨᱮᱡ ᱟᱠᱟᱫ ᱵᱚᱱᱟ᱾ ᱟᱵᱚ ᱫᱚ ᱢᱟᱹᱡᱷᱤ ᱯᱟᱨᱜᱟᱱᱟ ᱥᱤᱥᱴᱮᱢ ᱞᱮᱠᱟᱛᱮ ᱵᱤᱪᱟᱹᱨ ᱧᱟᱢ ᱨᱮᱭᱟᱜ ᱠᱟᱛᱷᱟ, ᱢᱮᱱᱠᱷᱟᱱ ᱱᱤᱛᱚᱜ ᱫᱚ ᱵᱟᱢᱵᱽᱲᱮ ᱠᱚᱣᱟᱜ ᱥᱚᱛᱤᱫᱟᱦᱚ ᱯᱨᱚᱛᱷᱟ ᱟᱹᱭᱤᱱ ᱞᱮᱠᱟᱛᱮ ᱟᱵᱚ ᱠᱚ ᱛᱟᱲᱟᱢ ᱦᱚᱪᱚᱭᱮᱫ ᱵᱚᱱᱟ᱾ ᱟᱫᱚ ᱤᱧ ᱱᱚᱣᱟ ᱠᱟᱛᱷᱟ ᱢᱮᱱ ᱥᱟᱱᱟᱧ ᱠᱟᱱᱟ, ᱠᱤᱪᱷᱩ ᱫᱤᱱ ᱞᱟᱦᱟ ᱫᱷᱚᱨᱚᱢ ᱠᱳᱰ ᱨᱮᱦᱚᱸᱭ ᱮᱲᱮ ᱠᱮᱫ ᱵᱚᱱᱟ, ᱱᱤᱛᱚᱜ ᱱᱚᱣᱟ ᱯᱮᱥᱟ ᱮᱠᱴ ᱤᱫᱤ ᱠᱟᱛᱮ ᱦᱚᱸᱭ ᱮᱲᱮᱭᱮᱫ ᱵᱚᱱᱟ᱾ ᱪᱮᱫ ᱞᱮᱠᱟ? ᱢᱮᱱᱫᱟᱭ ᱥᱟᱱᱛᱟᱲᱟᱜ ᱡᱟᱭᱜᱟ 10 ᱠᱤᱞᱳᱢᱤᱴᱟᱨ ᱫᱷᱟᱹᱨᱤᱡ ᱫᱚ ᱨᱳᱰ ᱫᱷᱟᱨᱮ ᱨᱮ ᱦᱟᱛᱟᱣ ᱪᱟᱞᱟᱜᱼᱟ ᱮᱴᱟᱜ ᱠᱚᱣᱟᱜ᱾ ᱴᱟᱴᱟ ᱠᱷᱚᱱ ᱪᱟᱱᱰᱤᱞ ᱡᱩᱫᱤ 20 ᱠᱤᱞᱳᱢᱤᱴᱟᱨ ᱦᱩᱭᱩᱜᱼᱟ, ᱛᱟᱦᱚᱞᱮ ᱱᱚᱛᱮ ᱠᱷᱚᱱ 10 ᱠᱤᱞᱳᱢᱤᱴᱟᱨ ᱥᱟᱵ ᱢᱮ ᱟᱨ ᱦᱟᱱᱛᱮ ᱠᱷᱚᱱ 10 ᱠᱤᱞᱳᱢᱤᱴᱟᱨ, ᱛᱟᱦᱚᱞᱮ ᱛᱟᱞᱟ ᱨᱮᱫᱚ 20 ᱠᱤᱞᱳᱢᱤᱴᱟᱨ ᱢᱟ ᱦᱚᱲ ᱯᱮᱱ, ᱛᱟᱦᱚᱞᱮ ᱜᱚᱴᱟ ᱫᱤᱥᱚᱢ ᱚᱸᱰᱮ ᱫᱤᱠᱩ ᱠᱚ ᱧᱟᱢ ᱠᱮᱫᱟ, ᱛᱟᱦᱚᱞᱮ ᱥᱟᱱᱛᱟᱲᱟᱜ ᱫᱚ ᱚᱠᱟᱨᱮ ᱵᱟᱧᱪᱟᱣ ᱮᱱᱟ? ᱟᱫᱚ ᱱᱚᱣᱟᱭ ᱨᱚᱲ ᱮᱫᱟᱭ, ᱢᱮᱱᱫᱟ ᱯᱮᱥᱟ ᱮᱠᱴ ᱤᱧ ᱞᱟᱹᱜᱩᱭᱮᱫᱟ᱾ ᱯᱮᱥᱟ ᱮᱠᱴ ᱞᱟᱹᱜᱩ ᱨᱮᱭᱟᱜ ᱦᱩᱭᱩᱜ ᱠᱟᱱᱟ ᱞᱳᱠᱥᱚᱵᱷᱟ, ᱵᱤᱫᱷᱟᱱ ᱥᱚᱵᱷᱟ, ᱥᱚᱵᱥᱮ ᱵᱚᱲᱚ ᱜᱨᱟᱢ ᱥᱚᱵᱷᱟ᱾ ᱜᱨᱟᱢ ᱥᱚᱵᱷᱟ ᱞᱮᱠᱟᱛᱮ ᱪᱩᱱᱟᱹᱣ ᱠᱚᱣᱟᱭ, ᱢᱮᱱᱠᱷᱟᱱ ᱱᱚᱰᱮ ᱨᱟᱡᱟᱨ ᱵᱮᱴᱟ ᱨᱟᱡᱟ, ᱢᱟᱹᱡᱷᱤ ᱦᱚᱯᱚᱱ ᱜᱮ ᱢᱟᱹᱡᱷᱤ, ᱱᱟᱭᱠᱮ ᱦᱚᱯᱚᱱ ᱜᱮ ᱱᱟᱭᱠᱮ᱾ ᱱᱚᱣᱟ ᱫᱚ ᱯᱮᱥᱟ ᱠᱟᱹᱱᱩᱱ ᱮᱠᱴ ᱤᱧ ᱫᱚ ᱵᱟᱹᱧ ᱵᱤᱨᱳᱫᱷ ᱮᱫᱟ, ᱤᱧᱤᱧ ᱥᱚᱢᱚᱨᱛᱷᱚᱱᱮᱫ ᱜᱮᱭᱟ, ᱢᱮᱱᱠᱷᱟᱱ ᱟᱢ ᱡᱚᱱᱚᱛᱟ ᱠᱚᱣᱟᱜ ᱨᱟᱭ ᱞᱮᱠᱟᱛᱮ ᱡᱮ ᱯᱨᱚᱫᱷᱟᱱ ᱢᱚᱱᱛᱨᱤ ᱦᱚᱯᱚᱱ ᱜᱮ ᱯᱨᱚᱫᱷᱟᱱ ᱢᱚᱱᱛᱨᱤ ᱟᱭ, ᱢᱟᱥᱴᱟᱨ ᱦᱚᱯᱚᱱ ᱜᱮ ᱢᱟᱥᱴᱟᱨᱚᱜ ᱟᱭ, ᱰᱟᱠᱛᱟᱨ ᱦᱚᱯᱚᱱ ᱜᱮ ᱰᱟᱠᱛᱟᱨᱚᱜ ᱟᱭ, ᱱᱚᱣᱟ ᱵᱟᱝ ᱧᱮᱞ ᱠᱟᱛᱮ ᱡᱚᱛᱚ ᱜᱨᱟᱢ ᱨᱮᱱ ᱦᱚᱲ ᱠᱚᱛᱮ ᱢᱤᱫ ᱥᱮᱨᱢᱟ ᱥᱮ ᱢᱚᱬᱮ ᱥᱮᱨᱢᱟ, ᱢᱤᱫ ᱥᱮᱨᱢᱟ ᱞᱟᱹᱜᱤᱫ ᱡᱟᱦᱟᱸᱭ ᱵᱮᱥᱮ ᱠᱟᱹᱢᱤᱭᱟ ᱩᱱᱤ ᱠᱚ ᱫᱚᱦᱚᱭᱟ᱾ ᱵᱟᱝ, ᱱᱚᱝᱠᱟ ᱠᱷᱟᱱ ᱫᱚ ᱯᱮᱥᱟ ᱠᱟᱹᱱᱩᱱ ᱫᱚ ᱥᱚᱢᱚᱨᱛᱷᱚᱱ ᱜᱮ᱾ ᱟᱨ ᱱᱚᱝᱠᱟ ᱡᱩᱫᱤ ᱢᱟᱹᱡᱷᱤ ᱦᱚᱯᱚᱱ ᱜᱮ ᱢᱟᱹᱡᱷᱤᱜ ᱟᱭ, ᱯᱟᱨᱜᱟᱱᱟ ᱦᱚᱯᱚᱱ ᱜᱮ ᱯᱟᱨᱜᱟᱱᱚᱜ ᱟᱭ, ᱯᱮᱥᱟ ᱠᱟᱹᱱᱩᱱ ᱮᱠᱴ ᱢᱟᱢ ᱞᱟᱹᱜᱩᱭᱮᱫ, ᱢᱮᱱᱠᱷᱟᱱ ᱯᱮᱥᱟ ᱠᱟᱹᱱᱩᱱ ᱪᱮᱫ ᱞᱮᱠᱟ ᱵᱷᱟᱵᱽᱛᱮ ᱯᱚᱨᱤᱪᱟᱞᱚᱱᱟᱜᱼᱟ, ᱡᱚᱛᱚ ᱟᱢ ᱡᱚᱱᱛᱟ, ᱜᱨᱟᱢ ᱥᱚᱵᱷᱟ ᱢᱟᱱᱮ ᱪᱮᱫ? ᱡᱟᱦᱟᱸ ᱛᱤᱱᱟᱹᱜ ᱦᱚᱲ ᱠᱚ ᱚᱱᱟ ᱨᱮᱠᱚ ᱛᱟᱦᱮᱱᱟ, ᱡᱚᱛᱚ ᱠᱚᱣᱟᱜ ᱨᱟᱭ ᱞᱮᱠᱟᱛᱮ ᱢᱤᱫᱴᱤᱡ ᱢᱩᱨᱩᱠ ᱢᱟᱹᱡᱷᱤ ᱠᱟᱱᱟᱭ ᱢᱟᱹᱡᱷᱤ ᱦᱚᱯᱚᱱ, ᱟᱨ ᱢᱤᱫᱴᱤᱡ ᱰᱤᱜᱽᱨᱤ ᱫᱷᱟᱨᱤ ᱠᱟᱱᱟᱭ, ᱩᱱᱤ ᱫᱚ ᱵᱟᱢ ᱢᱟᱹᱡᱷᱤᱭᱮᱭᱟ, ᱵᱩᱞ ᱦᱚᱲ ᱜᱮᱢ ᱢᱟᱹᱡᱷᱤ ᱠᱟᱭᱟ᱾ ᱛᱚ ᱵᱩᱞ ᱦᱚᱲ ᱫᱚ ᱤᱥᱠᱩᱞ ᱨᱮ ᱪᱮᱫ ᱮ ᱯᱟᱲᱦᱟᱣ ᱠᱚᱣᱟ? ᱡᱟᱹᱯᱤᱫ ᱠᱟᱜᱼᱟᱭ, ᱚ ᱟ ᱠᱷᱚ ᱠᱷᱚ ᱡᱚᱨᱚ ᱞᱚᱵᱚ ᱛᱮᱨᱮᱞ ᱵᱤᱞᱤ᱾ ᱢᱮᱱᱫᱟ, ᱱᱚᱝᱠᱟ ᱵᱩᱞ ᱠᱟᱛᱮ ᱛᱟᱲᱟᱢ ᱯᱮ, ᱱᱚᱝᱠᱟ ᱮᱠᱥᱮᱱ ᱯᱮ, ᱡᱚᱛᱚ ᱦᱚᱲ ᱠᱚ ᱵᱚᱛᱚᱨ ᱟᱯᱮᱭᱟ, ᱟᱯᱮ ᱦᱚᱨ ᱠᱚ ᱚᱲᱟᱜ ᱟᱯᱮᱭᱟ᱾ ᱟᱫᱚ ᱱᱚᱜᱼᱚ ᱱᱚᱣᱟ ᱯᱮᱥᱟ ᱮᱠᱴ ᱡᱟᱦᱟᱸ ᱵᱚ ᱪᱟᱹᱞᱩᱜ ᱠᱟᱱᱟ, ᱱᱚᱣᱟ ᱦᱚᱸ ᱢᱤᱫᱴᱟᱝ, ᱱᱚᱣᱟ ᱫᱚ ᱥᱟᱱᱛᱟᱲᱤ ᱨᱟᱡᱽ ᱵᱷᱟᱥᱟ ᱨᱮᱱᱟᱜ ᱚᱝᱜᱚ ᱠᱟᱱᱟ᱾ ᱛᱚ ᱟᱢᱟᱜ ᱢᱚᱦᱚᱨ ᱨᱮᱜᱮ ᱰᱩᱞᱟᱹ ᱢᱮᱱᱟᱜ ᱛᱟᱢᱟ, ᱰᱟᱹᱨ ᱫᱚᱢ ᱪᱤᱠᱟᱹᱭᱟ? ᱢᱚᱦᱚᱲ ᱨᱟᱹᱯᱩᱫ ᱞᱮᱱᱠᱷᱟᱱ ᱰᱟᱹᱨ ᱫᱚ ᱯᱮᱥᱟ ᱮᱠᱴ ᱫᱚᱢ ᱪᱤᱠᱟᱹᱭᱟ? ᱟᱜᱮ ᱟᱢᱟᱜ ᱢᱚᱦᱚᱲ ᱵᱟᱧᱪᱟᱣ ᱞᱮᱢ᱾ ᱱᱚᱰᱮ ᱯᱮᱥᱟ ᱮᱠᱴ ᱞᱟᱹᱜᱩ ᱢᱟᱲᱟᱝ ᱵᱷᱟᱥᱟ ᱵᱷᱤᱛᱛᱤᱠ ᱨᱟᱡᱽᱡᱚ ᱜᱚᱴᱷᱚᱱ ᱞᱮᱠᱟᱛᱮ ᱡᱷᱟᱲᱠᱷᱚᱸᱰ ᱧᱟᱢ ᱟᱠᱟᱱᱟ᱾ ᱚᱱᱟ ᱡᱷᱟᱲᱠᱷᱚᱸᱰ ᱪᱤᱠᱟᱹᱛᱮ ᱯᱩᱨᱩᱞᱤᱭᱟᱹ, ᱵᱟᱸᱠᱩᱲᱟ, ᱢᱮᱫᱽᱱᱟᱯᱩᱨ, ᱠᱮᱣᱚᱱᱡᱷᱚᱲ, ᱢᱚᱭᱩᱨᱵᱷᱚᱸᱡᱽ ᱠᱚ ᱢᱮᱥᱟᱜᱼᱟ, ᱚᱱᱟ ᱢᱤᱫᱴᱤᱡ ᱞᱟᱹᱜᱤᱢ ᱠᱟᱛᱷᱟ ᱠᱟᱱᱟ᱾ ᱚᱱᱟ ᱛᱟᱭᱚᱢ ᱥᱟᱱᱛᱟᱲᱤ ᱨᱟᱡᱽᱵᱷᱟᱥᱟ ᱞᱟᱹᱜᱩᱭ ᱞᱮᱢ, ᱛᱟᱨᱯᱚᱨᱮ ᱛᱚ ᱯᱮᱥᱟ ᱮᱠᱴ ᱨᱮᱭᱟᱜ ᱠᱟᱛᱷᱟ ᱫᱚ ᱦᱤᱡᱩᱜᱼᱟ᱾ ᱟᱢ ᱫᱚ ᱱᱟᱛᱮ ᱫᱚ ᱯᱷᱚᱫᱚᱨ ᱯᱷᱚᱝ, ᱟᱨ ᱦᱟᱱᱛᱮ ᱫᱚᱢ ᱢᱮᱱᱫᱟ ᱱᱚᱣᱟᱧ ᱮᱢᱟ ᱯᱮᱭᱟ, ᱦᱟᱱᱟᱢ ᱮᱢᱟ ᱯᱮᱭᱟ᱾ ᱱᱚᱣᱟ ᱫᱚ ᱦᱩᱭᱩᱜ ᱠᱟᱱᱟ ᱦᱟᱹᱠᱩ ᱦᱟᱹᱠᱩ ᱨᱚᱴᱮ᱾ ᱦᱟᱹᱠᱩ ᱦᱟᱹᱠᱩ ᱠᱟᱛᱮᱫ ᱮ ᱦᱟᱛᱟᱣ ᱠᱮᱫ ᱛᱟᱢᱟ ᱢᱩᱞᱞᱚᱵᱟᱱ 5 ᱥᱮᱨᱢᱟ ᱨᱮᱭᱟᱜ ᱵᱷᱳᱴ, ᱟᱨ ᱛᱟᱭᱚᱢ ᱛᱮᱫᱚ ᱢᱟᱨᱟᱝ ᱵᱩᱨᱩᱭ ᱟᱹᱠᱷᱨᱤᱧᱮᱭᱟ, ᱞᱩᱜᱩ ᱵᱩᱨᱩᱭ ᱟᱹᱠᱷᱨᱤᱧᱟ, ᱰᱟᱸᱰᱵᱩᱥ ᱮ ᱟᱹᱠᱷᱨᱤᱧᱟ, ᱨᱚᱜᱷᱩᱱᱟᱛᱷ ᱢᱩᱨᱢᱩᱣᱟᱜ ᱚᱞᱪᱤᱠᱤ ᱠᱚ ᱡᱚᱛᱚᱭ ᱪᱟᱵᱟᱭᱟ᱾ ᱢᱟᱱᱮ, ᱪᱮᱫ ᱠᱚ ᱢᱮᱱᱟ, ᱠᱟᱸᱴᱟ ᱫᱤᱭᱮ ᱠᱟᱸᱴᱟ ᱛᱩᱞᱟ᱾ ᱱᱩᱠᱩ ᱦᱚᱲ ᱠᱚᱫᱚ ᱱᱚᱝᱠᱟ ᱠᱚ ᱫᱷᱳᱠᱟ ᱵᱟᱡᱮᱫ ᱵᱚᱱᱟ, ᱩᱞ ᱵᱤᱞᱤ ᱡᱚᱡᱚᱢ ᱥᱟᱱᱟᱭᱮᱫ ᱵᱚᱱᱟ, ᱟᱢᱲᱟ ᱵᱤᱞᱤ ᱠᱚ ᱮᱲᱮᱭᱮᱫ ᱵᱚᱱᱟ᱾ ᱱᱚᱣᱟ ᱜᱮ ᱠᱟᱱᱟ ᱩᱱᱠᱩ ᱴᱷᱮᱡ ᱫᱚ ᱩᱞ ᱵᱤᱞᱤ ᱠᱚ ᱢᱮᱛᱟᱜ ᱠᱟᱱᱟ᱾ ᱢᱮᱱᱠᱷᱟᱱ ᱡᱮᱢᱮᱢ ᱥᱚᱨᱠᱟᱨ ᱱᱤᱭᱟᱹ ᱦᱚᱸᱭ ᱢᱮᱱᱫᱟ, ᱟᱭᱢᱟ ᱫᱤᱱ ᱠᱷᱚᱱ ᱟᱹᱫᱤᱵᱟᱹᱥᱤ ᱜᱚᱱᱚᱴᱷᱚᱱ ᱡᱟᱦᱟᱸ ᱡᱷᱟᱲᱠᱷᱚᱸᱰ ᱯᱚᱱᱚᱛ ᱨᱮ ᱢᱮᱱᱟᱜ ᱠᱚᱣᱟ, ᱩᱱᱠᱩᱣᱟᱜ ᱫᱟᱹᱵᱤ ᱱᱚᱣᱟ ᱛᱟᱦᱮᱸ ᱠᱟᱱᱟ ᱯᱮᱥᱟ ᱮᱠᱴ 1996 ᱞᱟᱹᱜᱩᱜ ᱢᱟ, ᱟᱨ ᱚᱱᱟ ᱠᱷᱟᱹᱛᱤᱨ ᱚᱱᱟ ᱜᱮ ᱠᱮᱵᱤᱱᱮᱴ ᱨᱮ ᱯᱟᱥ ᱠᱮᱫᱼᱟ ᱡᱷᱟᱲᱠᱷᱚᱸᱰ ᱯᱚᱱᱚᱛ ᱨᱮ ᱦᱮᱢᱚᱱᱛ ᱥᱚᱨᱮᱱ, ᱟᱨ ᱚᱱᱟ ᱠᱷᱟᱹᱛᱤᱨ ᱜᱮ ᱯᱟᱥ ᱠᱮᱫᱟ ᱡᱟᱛᱮ ᱟᱹᱫᱤᱵᱟᱹᱥᱤ ᱠᱚᱣᱟᱜ ᱜᱨᱟᱢ ᱥᱚᱵᱷᱟ ᱡᱟᱦᱟᱸ ᱢᱮᱱᱟᱜᱼᱟ, ᱚᱱᱟ ᱯᱟᱣᱟᱨᱯᱷᱩᱞ ᱟᱠᱚ ᱜᱮ ᱢᱮᱱ ᱵᱷᱩᱢᱤᱠᱟ ᱨᱮᱠᱚ ᱛᱟᱦᱮᱱ ᱢᱟ, ᱢᱮᱱ ᱫᱟᱲᱮ ᱛᱟᱠᱚ ᱯᱨᱚᱭᱳᱜᱽ ᱫᱟᱲᱮᱭᱟᱜ ᱢᱟ᱾ ᱟᱨ ᱟᱯᱮ ᱛᱮᱦᱮᱧ ᱱᱚᱝᱠᱟ ᱞᱮᱠᱟ ᱯᱮ ᱚᱵᱷᱤᱡᱳᱜᱽ ᱫᱟ, ᱡᱟᱦᱟᱸᱭ ᱢᱮᱱᱫᱟ ᱚᱱᱟ ᱵᱟᱭ ᱮᱢᱚᱜ ᱠᱟᱱᱟ, ᱱᱚᱣᱟ ᱫᱚ ᱚᱠᱟ ᱞᱮᱠᱟ ᱠᱟᱛᱷᱟ ᱦᱩᱭᱩᱜ ᱠᱟᱱᱟ? ᱥᱚᱨᱠᱟᱨ ᱢᱟ ᱯᱟᱣᱟᱨ, ᱴᱳᱴᱟᱞᱴᱟ ᱯᱟᱣᱟᱨ ᱟᱹᱫᱤᱵᱟᱹᱥᱤ ᱡᱟᱦᱟᱸᱭ ᱜᱨᱟᱢ ᱥᱚᱵᱷᱟ ᱢᱮᱱᱟᱜ ᱛᱟᱠᱚᱣᱟ ᱩᱱᱠᱩ ᱢᱟᱭ ᱮᱢ ᱪᱩᱠᱟᱹᱣ ᱟᱠᱚ ᱠᱟᱱᱟ, ᱱᱚᱝᱠᱟ ᱞᱮᱠᱟ ᱦᱚᱸᱭ ᱞᱟᱹᱭ ᱮᱫᱟ᱾ ᱠᱟᱛᱷᱟ ᱫᱚ ᱚᱱᱮ ᱚᱱᱠᱟ ᱢᱮᱱᱟᱜ ᱠᱟᱱᱟ, ᱢᱟᱱᱮ ᱟᱹᱫᱤᱵᱟᱹᱥᱤ ᱵᱷᱳᱴ ᱛᱮᱜᱮ ᱟᱵᱚᱨᱮᱱ ᱮᱢᱮᱞᱮ ᱮᱢᱯᱤ ᱠᱚ ᱥᱮᱱᱚᱜ ᱠᱟᱱᱟ, ᱢᱮᱱᱠᱷᱟᱱ ᱟᱵᱚᱨᱮᱱ ᱮᱢᱮᱞᱮ ᱮᱢᱯᱤ ᱠᱚᱜᱮ ᱢᱟᱱᱮ ᱟᱵᱚᱣᱟᱜ ᱠᱟᱛᱷᱟ ᱵᱟᱝ ᱨᱚᱲ ᱠᱟᱛᱮᱫ ᱵᱟᱢᱲᱮ ᱴᱷᱮᱡ ᱠᱚ ᱟᱹᱠᱷᱨᱤᱧᱚᱜ ᱠᱟᱱᱟ᱾ ᱩᱱᱠᱩ ᱫᱚ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱜ ᱢᱟ, ᱯᱮᱥᱟ ᱠᱟᱹᱱᱩᱱ ᱮᱠᱴ ᱵᱟᱧᱪᱟᱜ ᱢᱟ, ᱱᱚᱣᱟ ᱠᱚᱫᱚ ᱵᱟᱠᱚ, ᱚᱱᱟ ᱩᱡᱟᱹᱲᱚᱜ ᱢᱟ, ᱚᱱᱟ ᱧᱩᱛᱩᱢ ᱛᱮ ᱯᱮᱥᱟ ᱠᱟᱹᱱᱩᱱ ᱮᱠᱴ ᱤᱧ ᱞᱟᱹᱜᱩᱭᱟ, ᱚᱱᱟ ᱧᱩᱛᱩᱢ ᱛᱮ ᱢᱟᱱᱮ ᱩᱱᱤ ᱫᱚᱢᱮ ᱠᱩᱥᱤ, ᱫᱚᱢᱮ ᱨᱟᱹᱥᱠᱟᱹ, ᱢᱮᱱᱫᱟᱭ ᱯᱨᱚᱛᱛᱮᱠᱴᱤ ᱢᱟᱹᱡᱷᱤ ᱢᱤᱫᱴᱤᱡ ᱠᱟᱛᱮ ᱵᱷᱳᱴ ᱵᱷᱳᱴᱤᱧ ᱮᱢᱟ ᱯᱮᱭᱟ, ᱪᱟᱸᱫᱚ ᱨᱮ 1000 ᱴᱟᱠᱟ ᱠᱟᱛᱮ ᱵᱷᱟᱛᱟᱧ ᱧᱟᱢ ᱦᱚᱪᱚ ᱯᱮᱭᱟ᱾ ᱢᱮᱱᱠᱷᱟᱱ ᱱᱚᱝᱠᱟ ᱫᱚ ᱠᱟᱛᱷᱟ ᱫᱚ ᱵᱟᱝ ᱠᱟᱱᱟ᱾ ᱥᱤᱵᱷᱤᱠ ᱛᱤᱵᱷᱤᱠ ᱠᱚᱫᱚ ᱠᱟᱹᱴᱤᱡ ᱪᱩᱞᱩᱝ 8 ᱜᱷᱚᱱᱴᱟᱭ ᱰᱤᱯᱴᱤ ᱠᱮᱫᱟ, 20,000, 30,000 ᱴᱟᱠᱟ ᱵᱮᱛᱚᱱ ᱫᱟᱠᱚ᱾ ᱟᱨ ᱢᱤᱫᱴᱟᱝ ᱢᱟᱹᱡᱷᱤ ᱫᱚ ᱥᱮᱛᱟᱜ ᱠᱷᱚᱱ ᱟᱹᱭᱩᱵ, ᱡᱟᱱᱟᱢ ᱠᱷᱚᱱ ᱜᱩᱡᱩᱜ ᱫᱷᱟᱹᱨᱤᱡ ᱩᱱᱟᱹᱜ ᱡᱮ ᱢᱤᱫᱴᱟᱝ ᱮ ᱵᱷᱚᱞᱮᱱᱴᱤᱭᱟᱨ ᱜᱤᱨᱤᱭᱮᱫᱟ, ᱱᱩᱭᱟᱜ ᱫᱚ ᱠᱚᱢ ᱥᱮ ᱠᱚᱢ ᱚᱱᱟ ᱢᱤᱫᱴᱟᱝ ᱵᱷᱳᱴᱵᱷᱩᱴᱤ ᱟᱨ ᱚᱱᱟ ᱫᱷᱩᱛᱤ ᱟᱝᱜᱽᱨᱚᱵ, ᱚᱱᱟ 10,000 ᱴᱟᱠᱟ ᱫᱚ ᱪᱮᱫ ᱦᱩᱭᱩᱜ ᱛᱟᱭᱟ? ᱱᱩᱭ ᱫᱚ ᱠᱚᱢ ᱥᱮ ᱠᱚᱢ ᱢᱟᱹᱞᱤᱠ ᱦᱚᱲ ᱠᱟᱱᱟᱭ, ᱨᱟᱡᱽ ᱦᱚᱲ ᱠᱟᱱᱟᱭ᱾ ᱱᱩᱭᱟᱜ ᱫᱚ ᱡᱚᱛᱚ ᱠᱷᱚᱱ ᱩᱱᱟᱹᱜ ᱢᱟᱨᱟᱝ ᱠᱚᱱᱴᱨᱳᱞᱟᱨ ᱦᱚᱲ ᱠᱟᱱᱟᱭ, ᱟᱹᱛᱩ ᱰᱮᱵᱷᱞᱚᱯ, ᱱᱩᱠᱩᱣᱟᱜ ᱵᱮᱛᱚᱱ ᱫᱚ ᱰᱷᱮᱨ ᱦᱩᱭᱩᱜ ᱫᱚᱨᱠᱟᱨ ᱛᱟᱦᱮᱸ ᱠᱟᱱᱟ᱾ ᱢᱮᱱᱠᱷᱟᱱ ᱟᱵᱚ ᱫᱤᱥᱚᱢ ᱨᱮ ᱦᱟᱱᱠᱩ ᱢᱩᱥᱞᱟᱹ ᱠᱚᱣᱟᱜ ᱥᱮ ᱮᱴᱟᱜ ᱫᱷᱚᱨᱚᱢ ᱠᱚᱣᱟᱜ ᱡᱟᱦᱟᱸ ᱵᱷᱟᱛᱟ, ᱩᱱᱠᱩ ᱠᱚᱫᱚ ᱠᱚ ᱧᱟᱢ ᱠᱮᱫᱟ, ᱟᱵᱚᱨᱮᱱ ᱫᱚ ᱱᱤᱛ ᱦᱚᱸ ᱵᱟᱠᱚ ᱧᱟᱢ ᱮᱫᱟ᱾ ᱤᱧ ᱫᱩᱧ ᱢᱮᱱᱫᱟ ᱠᱚᱢ ᱜᱮ ᱧᱟᱢ ᱦᱚᱪᱚᱜ ᱮ, ᱧᱟᱢ ᱢᱟᱵᱚᱱ ᱛᱚ᱾ ᱱᱤᱛᱚᱜ ᱵᱷᱟᱹᱡᱤ ᱛᱮ ᱛᱤᱱᱟᱹᱜ ᱢᱟᱹᱡᱷᱤ, ᱛᱤᱱᱟᱹᱜ ᱱᱟᱭᱠᱮ, ᱛᱤᱱᱟᱹᱜ ᱜᱚᱰᱮᱛ, ᱛᱤᱱᱟᱹᱜ ᱡᱚᱜᱽ ᱢᱟᱹᱡᱷᱤ, ᱛᱤᱱᱟᱹᱜ, ᱚᱱᱟ ᱛᱮᱠᱚ ᱢᱮᱱᱟ ᱡᱮ ᱥᱮᱫᱟᱭ ᱫᱚ ᱡᱟᱦᱟᱸ ᱯᱮᱥᱟ ᱮᱠᱴ ᱛᱟᱦᱮᱸ ᱠᱟᱱᱟ, ᱢᱟᱹᱡᱷᱤᱭᱟᱜ ᱥᱩᱨ ᱥᱩᱨ ᱛᱮ ᱪᱟᱛᱚᱢ ᱯᱷᱩᱴᱟᱹᱣ ᱠᱟᱛᱮᱫ, ᱪᱟᱴᱠᱤ ᱦᱚᱨᱚᱜ ᱠᱟᱛᱮ ᱵᱟᱢ ᱯᱟᱨᱚᱢ ᱫᱟᱲᱮᱭᱟᱜ ᱠᱟᱱ ᱛᱟᱦᱮᱸᱫ᱾ ᱱᱮᱛᱟᱨ ᱢᱟᱹᱡᱷᱤ ᱠᱚ, ᱱᱟᱭᱠᱮ ᱠᱚᱠᱚ ᱪᱷᱤ ᱛᱷᱩ ᱟᱠᱚ ᱠᱟᱱᱟ, ᱠᱟᱨᱚᱱ ᱱᱩᱠᱩ ᱢᱩᱞᱞᱚᱦᱤᱱ ᱩᱛᱟᱹᱨ ᱟᱠᱟᱱᱟ᱾ ᱡᱮ ᱦᱤᱞᱳᱜ ᱜᱮ ᱯᱮᱥᱟ ᱮᱠᱴ ᱫᱚ ᱟᱵᱚᱣᱟᱜ ᱜᱚᱰᱰᱟ, ᱯᱟᱹᱠᱩᱲ, ᱨᱟᱢᱜᱚᱲ ᱛᱟᱦᱮᱸ ᱠᱟᱱᱟ, ᱟᱵᱚ ᱞᱮᱠᱟᱛᱮ ᱟᱵᱚᱣᱟᱜ ᱵᱤᱪᱟᱹᱨ ᱟᱪᱟᱨ ᱛᱟᱦᱮᱸ ᱠᱟᱱᱟ, ᱱᱚᱣᱟ ᱠᱚ ᱨᱮᱡ ᱟᱠᱟᱫ ᱵᱚᱱᱟ᱾ ᱱᱤᱛᱚᱜ ᱫᱚ ᱚᱱᱟ ᱰᱟᱞ ᱪᱷᱟᱲᱟ ᱵᱟᱸᱫᱚᱨ ᱨᱮ ᱢᱮᱱᱟᱜ ᱵᱚᱱᱟ᱾ ᱵᱟᱸᱫᱚᱨ ᱫᱚ ᱦᱟᱺᱰᱤ ᱟᱺᱡᱤᱨᱮᱢ ᱮᱢᱟᱭ ᱟᱨ ᱵᱤᱞᱟᱹᱛᱤᱢ ᱮᱢᱟᱭ, ᱦᱚᱸᱜᱼᱚ ᱱᱚᱝᱠᱟ ᱠᱟᱛᱮᱫ ᱟᱵᱚ ᱠᱚ ᱮᱲᱮᱭᱮᱫ ᱵᱚᱱᱟ᱾ ᱛᱟᱦᱚᱞᱮ ᱠᱷᱟᱱ ᱛᱟᱭᱚᱢ ᱫᱟᱨᱟᱢ ᱜᱚᱢᱠᱮ ᱯᱮᱥᱟ ᱮᱠᱴ ᱞᱟᱹᱜᱩ ᱵᱟᱠᱷᱨᱟ ᱟᱭᱟᱜ ᱡᱟᱦᱟᱸ ᱞᱮᱠᱟ ᱛᱟᱦᱮᱸ ᱠᱟᱱᱟ ᱤᱥᱛᱤᱦᱟᱨ ᱠᱚ ᱥᱟᱱᱟᱢᱟᱜ ᱮ ᱥᱟᱢᱟᱝ ᱞᱮᱫᱼᱟ ᱠᱮᱵᱤᱱᱮᱴ ᱨᱮ, ᱛᱟᱦᱚᱞᱮ ᱟᱯᱮ ᱞᱮᱠᱟᱱ ᱥᱩᱥᱟᱹᱨᱤᱭᱟᱹ ᱥᱟᱶ ᱥᱟᱶᱛᱮ ᱡᱟᱦᱟᱸ ᱛᱤᱱᱟᱹᱜ ᱜᱮ ᱜᱟᱛᱮ ᱜᱟᱶᱛᱟ ᱢᱮᱱᱟᱜ ᱯᱮᱭᱟ, ᱠᱩᱥᱤ ᱵᱟᱹᱱᱩᱜ ᱯᱮᱭᱟ ᱢᱮᱱᱛᱮ ᱟᱢ ᱢᱚᱱᱮ ᱡᱤᱣᱤ ᱠᱷᱚᱱ, ᱚᱱᱛᱚᱨ ᱡᱤᱣᱤ ᱠᱷᱚᱱ ᱚᱱᱠᱟᱢ ᱯᱨᱚᱠᱟᱥ ᱮᱫᱟ ᱥᱮ ᱪᱮᱫ? ᱦᱮᱸ ᱛᱚ ᱵᱟᱝ, ᱟᱹᱫᱤᱵᱟᱹᱥᱤ ᱮᱰᱵᱷᱟᱭᱡᱟᱨᱤ ᱠᱟᱣᱩᱱᱥᱤᱞ, ᱢᱟᱱᱮ ᱟᱹᱫᱤᱵᱟᱹᱥᱤ ᱠᱚ ᱟᱛᱮ ᱡᱟᱦᱟᱸ ᱠᱚᱢᱤᱴᱤ ᱵᱮᱨᱮᱫᱼᱟ, ᱚᱱᱟ ᱠᱚᱢᱤᱴᱤ ᱨᱮᱭᱟᱜ ᱨᱟᱭ ᱞᱮᱠᱟᱛᱮ ᱡᱟᱦᱟᱸ ᱥᱤᱫᱽᱫᱷᱟᱱᱛᱚ ᱧᱟᱢᱚᱜ ᱨᱮᱭᱟᱜ ᱠᱟᱛᱷᱟ, ᱚᱱᱟ ᱠᱚ ᱵᱟᱝ ᱦᱩᱭ ᱠᱟᱛᱮ, ᱢᱟᱱᱮ ᱱᱚᱰᱮ ᱛᱟᱦᱮᱸ ᱠᱟᱱᱟ ᱟᱹᱫᱤᱵᱟᱹᱥᱤ ᱦᱚᱲ ᱠᱚᱜᱮ ᱡᱷᱟᱲᱠᱷᱚᱸᱰ ᱨᱮᱫᱚ ᱢᱩᱠᱠᱷᱚᱢᱚᱱᱛᱨᱤᱜ ᱢᱟ, ᱢᱮᱱᱠᱷᱟᱱ ᱪᱤᱠᱟᱹᱭᱮᱱᱟ, ᱦᱟᱹᱱᱤ ᱨᱚᱜᱷᱩᱵᱚᱨ ᱫᱟᱥ ᱢᱤᱫ ᱫᱷᱟᱣ ᱠᱚ ᱢᱩᱠᱠᱷᱚᱢᱚᱱᱛᱨᱤ ᱠᱮᱫᱮᱭᱟ, ᱦᱟᱱᱮ ᱢᱤᱫ ᱫᱷᱟᱣ ᱢᱚᱫᱷᱩ ᱠᱚᱲᱟ ᱠᱚ ᱢᱩᱠᱠᱷᱚᱢᱚᱱᱛᱨᱤ ᱠᱮᱫᱮᱭᱟ᱾ ᱟᱫᱚ ᱴᱷᱤᱠ ᱜᱮᱭᱟ, ᱩᱱᱠᱩ ᱢᱩᱰᱟᱹ ᱠᱚᱠᱚ ᱟᱹᱰᱤ ᱟᱹᱫᱤᱵᱟᱹᱥᱤ ᱠᱟᱱ ᱜᱮᱭᱟ, ᱢᱮᱱᱠᱷᱟᱱ ᱥᱟᱱᱛᱟᱲ ᱪᱮᱫ ᱞᱮᱠᱟ ᱵᱟᱨ ᱵᱷᱟᱜᱽ ᱨᱮ ᱢᱮᱱᱟᱜ ᱵᱚᱱᱟ, ᱚᱱᱠᱟ ᱜᱮ ᱢᱩᱰᱟᱹ ᱡᱚᱛᱚ ᱡᱟᱹᱛ ᱜᱮ ᱟᱵᱚ ᱫᱚ ᱦᱤᱱᱫᱩ ᱨᱮ ᱠᱚ ᱚᱨ ᱚᱨ ᱛᱮᱠᱚ ᱡᱚᱛᱚ ᱡᱟᱹᱛ ᱠᱚ ᱤᱭᱟᱹ ᱪᱟᱵᱟ ᱟᱠᱟᱫ ᱵᱚᱱᱟ, ᱡᱩᱢᱤᱫ ᱨᱮ ᱳᱭᱠᱠᱚ ᱠᱚ ᱨᱟᱹᱯᱩᱫ ᱟᱠᱟᱫ ᱛᱟᱵᱚᱱᱟ᱾ ᱛᱟᱦᱚᱞᱮ ᱡᱷᱟᱲᱠᱷᱚᱸᱰ ᱯᱚᱱᱚᱛ ᱨᱮᱢᱟ ᱟᱹᱫᱤᱵᱟᱹᱥᱤ ᱠᱚᱣᱟᱜ ᱢᱩᱲᱩᱫ ᱠᱷᱚᱱ ᱮᱛᱚᱦᱚᱵ ᱠᱟᱛᱮ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱹᱫᱤᱵᱟᱹᱥᱤ ᱠᱚᱣᱟᱜ ᱜᱮ ᱯᱟᱨᱴᱤ ᱠᱟᱱᱟ᱾ ᱱᱚᱝᱠᱟ ᱞᱮᱠᱟ ᱦᱚᱸ ᱡᱷᱟᱲᱠᱷᱚᱸᱰ ᱯᱚᱱᱚᱛ ᱨᱮ ᱟᱭᱢᱟ ᱜᱟᱛᱮ ᱜᱟᱶᱛᱟ ᱥᱟᱶ ᱥᱟᱶᱛᱮ ᱟᱭᱢᱟ ᱜᱚᱱᱚᱴᱷᱚᱱ ᱦᱚᱸᱠᱚ ᱢᱮᱱᱟ᱾ ᱛᱟᱦᱚᱞᱮ ᱟᱯᱮ ᱢᱟ ᱪᱮᱫ ᱯᱮ ᱢᱮᱱᱫᱟ? ᱟᱹᱫᱤᱵᱟᱹᱥᱤ ᱞᱟᱹᱜᱤᱫ ᱡᱷᱟᱲᱠᱷᱚᱸᱰ ᱯᱚᱱᱚᱛ ᱨᱮ ᱡᱮᱮᱢᱮᱢ ᱥᱚᱨᱠᱟᱨ ᱡᱟᱦᱟᱸᱭ ᱢᱮᱱᱟᱭᱟ, ᱟᱯᱟᱦᱚᱱ ᱛᱮ ᱦᱮᱢᱚᱱᱛ ᱥᱚᱨᱮᱱ, ᱥᱤᱵᱩ ᱥᱚᱨᱮᱱ ᱢᱚᱬᱮ ᱛᱩᱨᱩᱭ ᱫᱷᱟᱣ ᱠᱤᱱ ᱥᱤᱨᱟᱹ ᱢᱚᱱᱛᱨᱤ ᱟᱠᱟᱱᱟ᱾ ᱛᱟᱦᱚᱞᱮ ᱟᱯᱮ ᱪᱮᱫ ᱯᱮ ᱢᱮᱢᱮᱱ ᱠᱟᱱᱟ? ᱩᱱᱠᱤᱱ ᱟᱹᱫᱤᱵᱟᱹᱥᱤ ᱩᱛᱱᱟᱹᱣ ᱵᱟᱝ ᱠᱟᱛᱮ ᱟᱹᱫᱤᱵᱟᱹᱥᱤ ᱠᱷᱤᱞᱟᱯ ᱨᱮᱠᱤᱱ ᱠᱟᱹᱢᱤ ᱠᱟᱱᱟ ᱪᱮᱫ? ᱟᱹᱫᱤᱵᱟᱹᱥᱤ ᱠᱷᱤᱞᱟᱯ ᱨᱮᱫᱚ ᱵᱟᱝ, ᱟᱹᱫᱤᱵᱟᱹᱥᱤ ᱜᱚᱜᱚᱡ ᱠᱟᱹᱢᱤ ᱨᱮ ᱢᱮᱱᱟᱜ ᱠᱤᱱᱟ᱾ ᱱᱩᱠᱤᱱ ᱫᱚ ᱟᱵᱚ ᱠᱚ ᱜᱚᱡ ᱫᱚ ᱪᱮᱫ ᱦᱚᱸ ᱵᱟᱹᱠᱤᱱ ᱢᱚᱱᱮᱭᱮᱫᱟ, ᱫᱟᱭᱟ ᱫᱚᱨᱚᱫ ᱪᱮᱫ ᱦᱚᱸ ᱵᱟᱹᱱᱩᱜ ᱠᱤᱱᱟ᱾ ᱱᱩᱠᱤᱱ ᱢᱚᱱᱫᱤᱨ ᱫᱷᱟᱹᱨᱤ ᱦᱚᱲ ᱠᱟᱱᱟ ᱠᱤᱱ, ᱢᱚᱱᱫᱤᱨ ᱠᱚᱨᱮ ᱫᱚᱢᱮ ᱠᱤᱱ ᱵᱚᱸᱜᱟ ᱵᱩᱨᱩᱭᱟ, ᱵᱷᱳᱴ ᱨᱮᱞᱮ ᱡᱤᱛᱟᱹᱜ ᱢᱟ᱾ ᱞᱟᱥᱴ ᱨᱮ ᱢᱟᱨᱟᱝ ᱵᱩᱨᱩ ᱟᱹᱠᱷᱨᱤᱧ ᱦᱚᱸ ᱫᱩᱠ ᱵᱟᱹᱠᱤᱱ ᱵᱩᱡᱟ, ᱡᱟᱦᱮᱨ ᱟᱭᱳ ᱟᱹᱠᱷᱨᱤᱧ ᱦᱚᱸ᱾ ᱱᱩᱠᱤᱱ ᱴᱷᱮᱡ ᱫᱚ ᱢᱟᱱᱮ ᱪᱮᱫ ᱤᱧ ᱢᱮᱱᱟ, ᱧᱩᱛᱩᱢ ᱮᱫᱟ ᱠᱤᱱ ᱟᱹᱫᱤᱵᱟᱹᱥᱤ ᱯᱟᱨᱴᱤ, ᱟᱵᱚ ᱫᱚ ᱜᱚᱢᱠᱮ ᱟᱜᱼᱥᱟᱨ ᱯᱟᱨᱴᱤ, ᱡᱷᱟᱲᱠᱷᱚᱸᱰ ᱡᱮᱮᱢᱮᱢ ᱢᱩᱠᱛᱤ ᱢᱳᱨᱪᱟ, ᱢᱩᱠᱛᱤ ᱟᱨ ᱢᱳᱨᱪᱟ, ᱢᱩᱠᱛᱤ ᱟᱨ ᱢᱳᱨᱪᱟ ᱫᱚ ᱚᱠᱟ ᱠᱟᱱᱟ? ᱢᱩᱠᱛᱤ ᱢᱳᱨᱪᱟ ᱢᱟᱱᱮ ᱵᱨᱤᱦᱚᱛ ᱡᱷᱟᱲᱠᱷᱚᱸᱰ ᱯᱩᱨᱩᱱᱚᱜ ᱢᱟ, ᱥᱟᱱᱛᱟᱲᱤ ᱨᱟᱡᱽ ᱵᱷᱟᱥᱟ ᱧᱟᱢᱚᱜᱼᱟ, ᱛᱚᱵᱮ ᱛᱚ ᱢᱩᱠᱛᱤ ᱵᱚᱱ ᱧᱟᱢᱟ᱾ ᱱᱚᱣᱟ ᱠᱚᱫᱚ ᱡᱚᱛᱚ ᱥᱮᱭ ᱵᱷᱳᱴ ᱮᱲᱮ, ᱜᱚᱫᱤ ᱵᱟᱧᱪᱟᱣ ᱨᱮᱱᱟᱜ ᱟᱵᱚ ᱟᱹᱫᱤᱵᱟᱹᱥᱤ ᱜᱚᱜᱚᱡ ᱠᱚ ᱨᱮᱭᱟᱜ ᱯᱟᱨᱴᱤ ᱠᱟᱱ ᱛᱟᱠᱚᱣᱟ᱾ ᱱᱩᱠᱩ ᱫᱚ ᱟᱵᱚ ᱴᱷᱮᱡ ᱫᱚ ᱟᱹᱫᱤᱵᱟᱹᱥᱤ ᱠᱚ ᱞᱟᱭᱚᱜᱼᱟ ᱟᱨ ᱵᱟᱸᱵᱽᱲᱮ ᱴᱷᱮᱡ ᱠᱚ ᱜᱩᱛᱤᱜᱼᱟ᱾ ᱮᱠᱫᱚᱢ ᱜᱚᱢᱠᱮ, ᱟᱢᱟᱜ ᱫᱟᱢᱟᱱ ᱚᱠᱛᱚ ᱮᱢ ᱞᱟᱹᱜᱤᱫ ᱱᱚᱣᱟ ᱟᱠᱷᱲᱟ ᱨᱮ ᱥᱟᱭ ᱥᱟᱭ ᱥᱟᱨᱦᱟᱣ᱾ ᱡᱚᱦᱟᱨ ᱜᱮ᱾ ᱪᱤᱨᱜᱟᱹᱞᱚᱜ ᱢᱟᱵᱚᱱ ᱪᱤᱨᱜᱟᱹᱞ ᱴᱤᱵᱷᱤᱭᱟᱜ ᱨᱚᱲ ᱜᱟᱞᱢᱟᱨᱟᱣ ᱟᱸᱡᱚᱢ ᱠᱟᱛᱮᱫ᱾